ᱥᱟᱱᱟᱢ ᱠᱚ ᱡᱚᱦᱟᱨ ᱜᱮ ᱛᱟᱵᱚ᱾ ᱛᱚ, ᱛᱮᱦᱮᱧ ᱫᱚ ᱦᱩᱭᱩᱜ ᱠᱟᱱᱟ ᱵᱩᱫᱷᱵᱟᱨ᱾ ᱟᱨ ᱵᱚᱭᱦᱟ ᱠᱚ, ᱛᱮᱦᱮᱧ ᱫᱚ ᱵᱟᱹᱵᱩ ᱵᱚ ᱤᱫᱤ ᱦᱚᱴᱚ ᱠᱟᱫᱮᱭᱟ ᱟᱠᱚ ᱦᱳᱥᱴᱮᱞ ᱛᱮ, ᱟᱠᱚ ᱥᱠᱩᱞ ᱛᱮ, ᱦᱳᱥᱴᱮᱞ ᱛᱮ᱾ ᱛᱚ, ᱚᱱᱟ ᱥᱟᱶᱛᱮ ᱵᱩᱫᱷᱵᱟᱨ ᱠᱟᱱᱟ, ᱟᱵᱚ ᱢᱟ ᱦᱟᱴ ᱵᱟᱫᱽᱲᱟ ᱨᱮ ᱦᱟᱴ ᱦᱩᱭᱩᱜᱼᱟ᱾ ᱚᱸᱰᱮ ᱠᱚᱦᱚᱸ ᱵᱚ ᱠᱤᱨᱤᱧ ᱵᱟᱲᱟ ᱧᱚᱜ ᱠᱮᱜᱼᱟ ᱠᱤᱪᱷᱩ ᱡᱤᱱᱤᱥ ᱠᱚ, ᱟᱵᱚ ᱠᱟᱪᱟ ᱠᱚ ᱟᱨ ᱡᱷᱟᱹᱞᱟᱜ ᱠᱚ ᱟᱨ ᱵᱟᱠᱥᱟ ᱠᱚ ᱮᱢᱟᱱ ᱠᱚ, ᱚᱲᱟᱜ ᱵᱟᱠᱷᱨᱟ ᱠᱚ, ᱵᱟᱹᱵᱩ ᱵᱟᱠᱷᱨᱟ ᱠᱚ ᱠᱤᱨᱤᱧ ᱵᱟᱲᱟ ᱦᱩᱭᱮᱱᱟ᱾ ᱟᱫᱚ ᱫᱮᱞᱟ ᱵᱚ ᱚᱱᱟ ᱠᱚ ᱱᱟᱥᱮ ᱱᱟᱥᱮ ᱵᱚ ᱥᱩᱴᱤᱝ ᱟᱠᱟᱫ, ᱚᱱᱟ ᱠᱚᱵᱚ ᱧᱮᱞ ᱵᱟᱲᱟ ᱞᱮᱜᱮ ᱪᱮᱫ ᱞᱮᱠᱟ ᱦᱩᱭ ᱟᱠᱟᱱᱟ᱾ ᱯᱩᱨᱟᱹᱯᱩᱨᱤ ᱢᱟ ᱵᱟᱵᱚ ᱵᱮᱱᱟᱣ ᱫᱟᱲᱮᱭᱟᱫᱼᱟ, ᱮᱱᱨᱮᱦᱚᱸ ᱡᱟᱦᱟᱸ ᱛᱤᱱᱟᱹᱜ ᱵᱚ ᱥᱩᱴᱤᱝ ᱟᱠᱟᱫ, ᱚᱱᱟ ᱠᱚᱨᱮ ᱦᱚᱸᱵᱚ ᱧᱮᱞ ᱵᱟᱲᱟ ᱧᱚᱜ ᱞᱮᱜᱮ᱾ ᱫᱮᱞᱟ ᱵᱚ᱾ ᱥᱟᱱᱟᱢ ᱠᱚ ᱥᱟᱹᱜᱩᱱ ᱫᱟᱨᱟᱢ ᱱᱚᱣᱟ ᱵᱷᱤᱰᱤᱭᱳ ᱪᱮᱱᱮᱞ ᱛᱮ᱾ ᱟᱨ ᱛᱮᱦᱮᱧ ᱫᱚ ᱛᱟᱵᱚ ᱦᱩᱭᱩᱜ ᱠᱟᱱᱟ 12 ᱛᱟᱹᱨᱤᱠᱷ, ᱟᱨ ᱱᱤᱛᱚᱝ ᱢᱤᱫ ᱥᱮᱫ ᱵᱚ ᱪᱟᱞᱟᱜ ᱠᱟᱱᱟ, ᱢᱮᱱᱫᱚ ᱵᱟᱹᱵᱩ ᱵᱚ ᱤᱫᱤ ᱦᱚᱴᱚ ᱠᱟᱭ ᱠᱟᱱᱟ᱾ ᱟᱫᱚ ᱱᱩᱭ ᱦᱚᱸ ᱥᱟᱯᱲᱟᱣ ᱠᱟᱱᱟ᱾ ᱟᱫᱚ ᱟᱢ ᱦᱚᱸ ᱪᱟᱞᱟᱜ ᱟᱢ? ᱦᱮᱸ, ᱟᱢ ᱫᱚ ᱢᱟᱢᱟ ᱥᱟᱞᱟᱜ ᱱᱟᱦᱟᱜ ᱪᱟᱞᱟᱜ ᱢᱮ ᱛᱟᱵᱚ᱾ ᱦᱳᱭ᱾ ᱛᱚ, ᱟᱭᱳ ᱴᱷᱮᱱ ᱪᱟᱞᱟᱜ ᱢᱮ ᱛᱚ᱾ ᱱᱩᱭ ᱦᱚᱸᱭ ᱥᱟᱯᱲᱟᱣ ᱟᱠᱟᱱ ᱫᱚ᱾ ᱜᱟᱹᱰᱤ ᱨᱮ ᱥᱩᱱᱩᱢ ᱠᱟᱹᱴᱤᱡ ᱵᱚ ᱫᱩᱞ ᱧᱚᱜᱮᱜᱼᱟ᱾ ᱱᱚᱜᱼᱚᱭ ᱯᱮᱴᱨᱳᱞ ᱯᱟᱢᱯ ᱨᱮ ᱢᱮᱱᱟᱜ ᱵᱚᱱᱟ, ᱱᱚᱜᱼᱚᱭ ᱛᱚᱨᱟ ᱦᱟᱴ ᱵᱟᱫᱽᱲᱟ ᱯᱮᱴᱨᱳᱞ ᱯᱟᱢᱯ ᱨᱮ᱾ ᱫᱟ ᱛᱟᱵᱚ ᱟᱹᱜᱩᱭ ᱯᱮ᱾ ᱚᱱᱛᱮ ᱨᱮ ᱫᱚᱦᱚᱭ ᱯᱮ᱾ ᱟᱵᱚ ᱥᱮᱴᱮᱨᱮᱱᱟ ᱵᱟᱹᱵᱩ ᱛᱟᱠᱚ ᱦᱳᱥᱴᱮᱞ ᱱᱚᱜᱼᱚᱭ ᱛᱚᱨᱟ᱾ ᱟᱨ ᱥᱠᱩᱞ ᱫᱚ ᱛᱟᱠᱚ ᱚᱱᱮ ᱛᱚᱨᱟ᱾ ᱟᱨ ᱠᱚᱲᱟ ᱦᱳᱥᱴᱮᱞ ᱫᱚ ᱱᱟᱜᱼᱟᱭ ᱱᱚᱛᱮ ᱨᱮ, ᱚᱱᱮ ᱛᱚᱨᱟ ᱧᱮᱞᱚᱜ ᱠᱟᱱᱟ᱾ ᱠᱷᱟᱱ ᱵᱟᱹᱵᱩ ᱛᱟᱠᱚ ᱵᱟᱠᱷᱨᱟ ᱦᱳᱥᱴᱮᱞ ᱨᱮ ᱵᱮᱰ ᱛᱟᱠᱚ ᱵᱟᱭ ᱥᱮᱴᱮᱨ ᱟᱠᱟᱱᱟ, ᱟᱫᱚ ᱚᱛ ᱨᱮᱜᱮ ᱠᱚ ᱜᱤᱛᱤᱡ ᱦᱟᱛᱟᱲ ᱦᱚᱪᱚᱭᱮᱫ ᱠᱚᱣᱟ᱾ ᱚᱱᱟ ᱠᱷᱟᱹᱛᱤᱨ ᱥᱚᱯᱚ ᱠᱚ ᱠᱤᱨᱤᱧ ᱦᱩᱭᱱᱟ ᱟᱨ ᱵᱟᱹᱞᱴᱤ ᱠᱚ᱾ ᱟᱫᱚ ᱱᱚᱛᱮ ᱥᱳᱱᱟᱢ ᱤᱫᱤᱭᱟ? ᱜᱟᱫᱽᱲᱟ ᱦᱟᱴ ᱞᱮ ᱦᱮᱡ ᱟᱠᱟᱱᱟ, ᱟᱫᱚ ᱱᱚᱣᱟ ᱜᱚᱫᱟᱢ ᱞᱮ ᱵᱚᱞᱚ ᱟᱠᱟᱱᱟ, ᱟᱵᱚ ᱥᱟᱱᱛᱟᱲ ᱠᱚᱣᱟᱜ ᱞᱩᱜᱽᱲᱤ ᱫᱚᱠᱟᱱ ᱜᱚᱫᱟᱢ᱾ ᱟᱫᱚ ᱥᱟᱹᱲᱤ ᱧᱮᱞᱛᱮ ᱟᱫ ᱪᱟᱵᱟᱭᱮᱱᱟ ᱠᱤᱱ᱾ ᱡᱟᱦᱟᱸ ᱠᱤᱱ ᱧᱮᱞᱮᱜᱼᱟ, ᱟᱨ ᱱᱟᱣᱟ ᱱᱟᱣᱟ ᱠᱤᱱ ᱧᱮᱞᱮᱜᱼᱟ, ᱟᱨ ᱢᱚᱱᱮ ᱵᱚᱫᱚᱞᱚᱜ ᱠᱟᱱᱟ᱾ ᱢᱟ ᱵᱟᱪᱷᱟᱣ ᱵᱤᱱ ᱞᱚᱜᱚᱱ᱾ ᱦᱟᱴ ᱵᱟᱫᱽᱲᱟ ᱦᱟᱴ ᱠᱷᱚᱱ ᱫᱚᱵᱚ ᱨᱩᱣᱟᱹᱲ ᱜᱚᱫ ᱮᱱᱟ ᱮᱱᱟᱝ ᱨᱮᱜᱮ, ᱟᱫᱚ ᱱᱤᱛᱚᱜ ᱫᱚ ᱧᱩᱛ ᱟᱠᱟᱱᱟ᱾ ᱮᱱᱟᱝ ᱫᱤᱱ ᱵᱮᱲᱟ ᱢᱟ ᱵᱷᱤᱰᱤᱭᱳ ᱠᱚ ᱵᱟᱵᱚ ᱵᱮᱱᱟᱣ ᱞᱮᱫᱼᱟ, ᱟᱫᱚ ᱢᱮᱱᱮᱫᱼᱟ ᱱᱚᱣᱟ ᱵᱷᱤᱰᱤᱭᱳ ᱵᱚ ᱢᱩᱪᱟᱹᱫ ᱠᱟᱜᱼᱟ᱾ ᱟᱫᱚ ᱢᱩᱪᱟᱹᱫ ᱨᱮ ᱱᱚᱜᱼᱚ ᱱᱚᱣᱟ ᱛᱟᱵᱚᱧ ᱫᱮᱠᱷᱟᱣ ᱧᱚᱜ ᱟᱯᱮ ᱠᱟᱱᱟ᱾ ᱱᱚᱜᱼᱚᱭ ᱛᱚᱨᱟ ᱵᱟᱠᱥᱟ ᱠᱟᱱᱟ, ᱟᱯᱮ ᱥᱟᱢᱱᱟ ᱥᱮᱫ ᱠᱷᱚᱱ ᱵᱚᱱ ᱧᱮᱞᱟ᱾ ᱟᱫᱚ ᱵᱟᱹᱵᱩ ᱮᱱᱟᱝ ᱨᱤᱧ ᱞᱟᱹᱭᱟᱫ ᱯᱮ, ᱵᱟᱹᱵᱩ ᱦᱳᱥᱴᱮᱞ ᱵᱚ ᱤᱫᱤ ᱦᱚᱴᱚ ᱠᱟᱫᱮᱭᱟ᱾ ᱟᱫᱚ ᱨᱩᱣᱟᱹᱲ ᱡᱚᱦᱚᱜ ᱦᱟᱴ ᱵᱟᱫᱽᱲᱟ ᱦᱟᱴ ᱨᱮ ᱱᱚᱣᱟ ᱠᱚᱵᱚ ᱠᱤᱨᱤᱧ ᱵᱟᱲᱟ ᱠᱮᱜᱼᱟ᱾ ᱠᱤᱨᱤᱧ ᱵᱟᱲᱟ ᱦᱩᱭᱮᱱᱟ, ᱡᱷᱟᱹᱞᱟᱜ ᱠᱚᱦᱚᱸ ᱵᱚ ᱠᱤᱨᱤᱧ ᱟᱠᱟᱫᱼᱟ, ᱚᱱᱟ ᱠᱚᱢᱟ ᱠᱚ ᱵᱟᱭ ᱵᱟᱲᱟ ᱠᱟᱫᱼᱟ, ᱵᱟᱵᱚ ᱧᱮᱞ ᱞᱮᱜᱼᱟ᱾ ᱚᱱᱮ ᱮᱱᱟᱝ ᱡᱟᱦᱟᱸ ᱠᱚ ᱥᱟᱵ ᱞᱮᱫ ᱛᱟᱦᱮᱱ, ᱚᱱᱟ ᱠᱚᱜᱮ ᱦᱟᱛᱟᱣ ᱵᱟᱲᱟ ᱦᱩᱭᱮᱱᱟ, ᱚᱱᱟ ᱧᱮᱞ ᱞᱮᱜᱼᱟ ᱯᱮ᱾ ᱟᱨ ᱱᱚᱜᱼᱚᱭ ᱛᱚᱨᱟ ᱛᱟᱵᱚ ᱵᱟᱠᱥᱟ, ᱦᱟᱯᱮᱧ ᱫᱮᱠᱷᱟᱣ ᱟᱯᱮ ᱠᱟᱱᱟ᱾ ᱱᱚᱣᱟ ᱵᱟᱠᱥᱟ ᱵᱚ ᱦᱟᱛᱟᱣ ᱠᱮᱜᱼᱟ ᱛᱟᱵᱚ᱾ ᱛᱤᱱᱟᱹᱜ ᱜᱟᱱ ᱯᱟᱲᱟᱣ ᱠᱚᱜᱼᱟ ᱢᱟᱥᱮ ᱞᱟᱹᱭ ᱯᱮ? ᱱᱚᱜᱼᱚᱭ ᱛᱚᱨᱟ ᱥᱮᱬᱟ ᱦᱚᱸ ᱥᱮᱬᱟ ᱫᱷᱟᱨᱟ ᱜᱮᱭᱟ, ᱩᱥᱩᱞ ᱦᱚᱸ ᱩᱥᱩᱞᱟ ᱩᱥᱩᱞ ᱫᱚ᱾ ᱱᱚᱜᱼᱚᱭ ᱛᱚᱨᱟ 2700 ᱴᱟᱠᱟ ᱠᱚ ᱮᱲᱮ ᱠᱮᱫ ᱵᱚᱱᱟ, 2700 ᱴᱟᱠᱟ᱾ ᱛᱚ ᱵᱚᱭᱦᱟ ᱠᱚ, ᱛᱮᱦᱮᱧᱟᱜ ᱵᱷᱤᱰᱤᱭᱳ ᱫᱚ ᱱᱚᱰᱮ ᱜᱮᱵᱚ ᱢᱩᱪᱟᱹᱫᱟ᱾ ᱩᱱᱤ ᱛᱚᱨᱟ ᱟᱨᱦᱚᱸ ᱥᱮᱴᱮᱨ ᱮᱱᱟ ᱛᱟᱵᱚ ᱵᱤᱴᱤ᱾ ᱩᱱᱤ ᱦᱚᱸ ᱮᱱᱟᱝ ᱪᱟᱞᱟᱜ ᱥᱟᱱᱟᱭᱮ ᱠᱟᱱ ᱛᱟᱦᱮᱸᱫ ᱵᱟᱹᱵᱩ ᱥᱟᱞᱟᱜ ᱦᱳᱥᱴᱮᱞ᱾ ᱟᱫᱚ ᱱᱟᱦᱟᱜ ᱞᱮ ᱢᱮᱛᱟᱭ ᱠᱟᱱᱟ, "ᱥᱮᱬᱟ ᱧᱚᱜᱚᱜ ᱢᱮ, ᱟᱫᱚ ᱥᱮᱬᱟ ᱧᱚᱜ ᱠᱟᱛᱮ ᱞᱮ ᱤᱫᱤ ᱦᱚᱴᱚ ᱠᱟᱢᱟ᱾" ᱵᱮᱜᱽ ᱠᱚᱭ ᱜᱚᱜ ᱞᱮᱜᱼᱟ ᱵᱮᱪᱟᱨᱟ, ᱟᱡᱟᱜ ᱚᱱᱟ ᱵᱩᱦᱤ ᱵᱮᱜᱽ ᱠᱚ᱾ ᱢᱚᱱᱮ ᱱᱟᱥᱮᱱᱟᱜ ᱵᱟᱹᱲᱤᱡ ᱧᱚᱜ ᱮᱱᱟ᱾ ᱟᱢ ᱫᱚ ᱥᱮᱬᱟ ᱞᱮᱱ ᱢᱮ, ᱟᱫᱚ ᱱᱟᱦᱟᱜ ᱞᱮ ᱤᱫᱤ ᱦᱚᱴᱚ ᱠᱟᱢᱟ ᱫᱟᱫᱟ ᱴᱷᱮᱱ, ᱦᱳᱭ? ᱦᱳᱭ᱾ ᱦᱮᱸ᱾ ᱱᱚᱣᱟ ᱫᱚ ᱪᱮᱫ ᱠᱟᱱᱟ? ᱵᱟᱠᱥᱟ᱾ ᱦᱮᱸ, ᱵᱟᱠᱥᱟ ᱠᱟᱱᱟ᱾ ᱴᱷᱤᱠ ᱜᱮᱭᱟ ᱵᱚᱭᱦᱟ ᱠᱚ, ᱛᱮᱦᱮᱧᱟᱜ ᱵᱷᱤᱰᱤᱭᱳ ᱫᱚ ᱱᱚᱰᱮ ᱜᱮᱵᱚ ᱢᱩᱪᱟᱹᱫᱟ᱾ ᱛᱚᱵᱮ ᱢᱩᱪᱟᱹᱫ ᱢᱟᱲᱟᱝ ᱨᱮ ᱟᱯᱮ ᱠᱚᱴᱷᱮᱱ ᱱᱮᱦᱚᱨ ᱛᱟᱦᱮᱱ ᱠᱟᱱᱟ, ᱛᱚᱵᱮ ᱞᱟᱭᱤᱠ ᱧᱚᱜ ᱯᱮ, ᱠᱚᱢᱮᱱᱴ ᱯᱮ, ᱥᱮᱭᱟᱨ ᱯᱮ ᱛᱟᱵᱚ᱾ ᱟᱨ ᱡᱟᱦᱟᱸᱭ ᱠᱚ ᱵᱟᱯᱮ ᱥᱟᱵᱥᱠᱨᱟᱭᱤᱵ ᱟᱠᱟᱫ, ᱱᱟᱥᱮ ᱥᱟᱵᱥᱠᱨᱟᱭᱤᱵ ᱧᱚᱜ ᱯᱮ᱾ ᱟᱨ ᱱᱚᱣᱟ ᱛᱟᱵᱚ 3600 ᱴᱟᱠᱟ ᱯᱟᱲᱟᱣᱮᱱᱟ᱾ ᱠᱚᱢᱮᱱᱴ ᱠᱟᱛᱮ ᱞᱟᱹᱭᱟᱹᱧ ᱯᱮ, ᱮᱲᱮ ᱦᱚᱪᱚᱭᱮᱱᱟ ᱪᱤᱧ ᱯᱟᱪᱷᱮ ᱪᱮ ᱴᱷᱤᱠ ᱫᱟᱢ ᱜᱤᱧ ᱮᱢ ᱟᱠᱟᱫᱼᱟ᱾ ᱟᱪᱪᱷᱟ, ᱴᱷᱤᱠ ᱜᱮ, ᱢᱟ ᱛᱚᱵᱮ ᱢᱩᱪᱟᱹᱫ ᱨᱮ ᱟᱯᱮ ᱥᱟᱱᱟᱢ ᱠᱚ ᱡᱚᱦᱟᱨ ᱜᱮ᱾